ᱪᱮᱞᱮ, ᱛᱤᱱ ᱨᱮᱢ ᱥᱮᱴᱮᱨ ᱟᱠᱟᱱ ᱛᱟᱞᱟᱝᱟ? ᱟᱢ ᱪᱮᱫ ᱮᱢ ᱪᱤᱠᱟᱹᱭᱮᱫ ᱛᱟᱦᱮᱱ? ᱦᱮᱸ? ᱪᱮᱫ ᱮᱢ ᱪᱤᱠᱟᱹᱭᱮᱫ ᱛᱟᱦᱮᱱ? ᱵᱟᱹᱴᱤᱢ ᱜᱟᱥᱟᱣᱮᱫ ᱛᱟᱦᱮᱱ ᱥᱮ ᱫᱟᱠᱟᱢ ᱪᱚᱸᱫᱟᱭᱮᱫ ᱛᱟᱦᱮᱱ? ᱱᱤᱛ ᱮᱢ ᱦᱤᱡᱩᱜ ᱠᱟᱱ ᱫᱚ? ᱚᱱᱟ ᱨᱮᱢ ᱦᱤᱡᱩᱜ ᱠᱟᱱᱟ, ᱠᱟᱹᱴᱤᱡ ᱜᱮᱭᱟᱱ ᱵᱟᱹᱪᱩᱜ ᱛᱟᱢᱟ? ᱦᱟᱱᱛᱮᱢ ᱤᱫᱤᱧᱟ, ᱞᱟᱹᱭ ᱞᱮᱫ ᱛᱟᱦᱮᱱ, ᱦᱤᱲᱤᱧ ᱠᱟᱜᱼᱟ ᱥᱮ ᱪᱮᱫ? ᱦᱟᱯᱮ, ᱠᱟᱛᱷᱟ ᱟᱸᱡᱚᱢ ᱢᱮ᱾ ᱨᱟᱹᱜᱤ ᱫᱚ ᱟᱞᱚᱢ ᱨᱟᱹᱜᱤᱜᱼᱟ, ᱦᱮᱸ? ᱨᱟᱹᱜᱤ ᱫᱚ ᱟᱞᱚᱢ ᱨᱟᱹᱜᱤᱜᱼᱟ᱾ ᱪᱟᱞᱟᱜ ᱠᱷᱟᱱ ᱞᱟᱝ ᱪᱟᱞᱟᱜᱼᱟ᱾ ᱟᱫᱚ ᱤᱧ ᱠᱟᱹᱴᱤᱡ ᱧᱮᱧᱮᱞᱤᱧ ᱦᱤᱡᱩᱜ ᱠᱟᱱ ᱛᱟᱦᱮᱸᱜᱼᱟ, ᱦᱮᱡ ᱟᱠᱟᱱᱟᱢ ᱥᱮ ᱵᱟᱝ? ᱦᱮᱡ ᱟᱠᱟᱱᱟᱢ ᱥᱮ ᱵᱟᱝᱟ? ᱟᱫᱚ ᱧᱮᱞ ᱵᱟᱲᱟ ᱦᱚᱴᱚ ᱠᱟᱛᱮ ᱦᱩᱱᱟᱹᱝ ᱨᱩᱣᱟᱹᱲ ᱠᱚᱜᱼᱟ ᱯᱟᱞᱮ ᱵᱟᱝ? ᱚᱱᱠᱟ ᱠᱟᱛᱷᱟ ᱫᱚ ᱵᱟᱝᱟ, ᱧᱮᱞ ᱠᱟᱛᱮ ᱦᱩᱱᱟᱹᱝ ᱫᱩᱥᱨᱟᱹ᱾ ᱭᱟ, ᱦᱮᱱᱟᱝ ᱠᱷᱚᱱᱤᱧ ᱦᱚᱦᱚᱣᱟᱢ ᱠᱟᱱᱟ, ᱦᱮᱸ? ᱦᱮᱱᱟᱝ ᱠᱷᱚᱱᱤᱧ ᱦᱚᱦᱚᱣᱟᱢ ᱠᱟᱱᱟ, ᱟᱢ ᱟᱸᱡᱚᱢ ᱜᱮ ᱵᱟᱢ ᱟᱸᱡᱚᱢᱟ᱾ ᱦᱮᱸ᱾ ᱢᱤᱫᱴᱮᱡ ᱠᱟᱛᱷᱟ ᱛᱟᱦᱮᱸ ᱠᱟᱱᱟ ᱦᱩᱱᱟᱹᱝ᱾ ᱠᱟᱛᱷᱟ? ᱠᱟᱛᱷᱟ ᱛᱟᱦᱮᱸ ᱠᱟᱱᱟ᱾ ᱠᱟᱛᱷᱟ ᱭᱟ, ᱱᱚᱜᱼᱚᱭ ᱯᱷᱳᱱ ᱟᱠᱟᱫ, ᱢᱤᱫ ᱦᱚᱲ ᱥᱟᱞᱟᱜ ᱠᱟᱹᱴᱤᱡ ᱨᱚᱯᱚᱲ ᱧᱚᱜᱚᱜ ᱢᱮ᱾ ᱠᱟᱛᱷᱟ ᱢᱟ ᱱᱩᱭ ᱥᱟᱞᱟᱜ ᱦᱚᱸ ᱢᱮᱱᱟᱜ ᱜᱮᱭᱟ, ᱟᱫᱚ᱾ ᱭᱟ, ᱵᱟᱝᱟ, ᱱᱩᱭ ᱥᱟᱞᱟᱜ ᱚᱯᱮᱠᱷᱟ, ᱱᱩᱭ ᱥᱟᱞᱟᱜ ᱯᱩᱨᱟᱹ ᱟᱨᱡᱮᱱᱴ ᱠᱟᱛᱷᱟ ᱢᱮᱱᱟᱜᱼᱟ᱾ ᱟᱨᱡᱮᱱᱴ ᱜᱮᱭᱟ? ᱟᱨᱡᱮᱱᱴ ᱢᱮᱱᱟᱜᱼᱟ᱾ ᱢᱟᱥᱮ, ᱢᱟᱥᱮ᱾ ᱱᱚᱰᱮ ᱨᱚᱯᱚᱲ ᱜᱟᱱᱚᱜᱼᱟ? ᱜᱟᱱᱚᱜ ᱵᱟᱠᱷᱟᱱ ᱫᱚ ᱪᱮᱫ? ᱦᱮᱸ? ᱭᱟ, ᱵᱟᱝᱟ, ᱵᱟᱝᱟ, ᱵᱟᱝᱟ᱾ ᱱᱚᱰᱮ ᱫᱚ ᱨᱚᱯᱚᱲ ᱵᱟᱭ ᱜᱟᱱᱚᱜᱼᱟ, ᱭᱟ᱾ ᱦᱳᱭ, ᱜᱟᱱᱚᱜᱼᱟ᱾ ᱥᱟᱭᱤᱰ ᱧᱚᱜᱚᱜ ᱢᱮ ᱛᱟᱞᱟ, ᱥᱟᱭᱤᱰ ᱧᱚᱜᱚᱜ ᱢᱮ ᱛᱟᱞᱟ᱾ ᱥᱟᱭᱤᱰ ᱧᱚᱜᱚᱜ ᱢᱮ, ᱱᱚᱰᱮ ᱫᱚ ᱱᱩᱭ ᱢᱮᱱᱟᱭᱟ ᱥᱮ, ᱨᱚᱯᱚᱲ᱾ ᱫᱚᱥᱨᱟ ᱛᱮᱵᱤᱱ ᱪᱟᱞᱟᱜ ᱠᱟᱱᱟ? ᱦᱟᱯᱮ, ᱱᱟᱥᱮ ᱠᱟᱹᱴᱤᱡ ᱪᱩᱞᱩᱝ, ᱱᱚᱰᱮ ᱜᱮ ᱨᱚᱯᱚᱲ ᱢᱮ᱾ ᱠᱟᱹᱴᱤᱡ ᱪᱩᱞᱩᱝ, ᱠᱟᱹᱴᱤᱡ ᱪᱩᱞᱩᱝ᱾ ᱱᱚᱰᱮ ᱜᱮ ᱨᱚᱯᱚᱲ ᱢᱮ᱾ ᱠᱟᱹᱴᱤᱡ ᱪᱩᱞᱩᱝ, ᱦᱳᱭ, ᱫᱮᱞᱟ᱾ ᱠᱟᱹᱴᱤᱡ, ᱫᱮᱞᱟ ᱥᱮ, ᱱᱚᱜᱼᱚ ᱱᱚᱛᱮ ᱠᱟᱹᱴᱤᱡ ᱞᱟᱝ ᱥᱟᱭᱤᱰ᱾ ᱥᱟᱸᱜᱟᱛ ᱠᱩᱲᱤ ᱢᱤᱫᱴᱟᱝ ᱚᱱᱮ ᱤᱱᱟᱹ ᱦᱤᱞᱳᱜ ᱞᱟᱝ ᱠᱟᱛᱷᱟᱭ ᱠᱟᱱ ᱛᱟᱦᱮᱸᱫ, ᱚᱱᱟ ᱯᱚᱴᱟᱣ ᱯᱚᱴᱟᱣ ᱧᱚᱜ ᱞᱮᱫᱮ ᱫᱚ᱾ ᱩᱱᱤ ᱯᱷᱳᱱ᱾ ᱭᱟ, ᱩᱱᱤ ᱯᱷᱳᱱ ᱟᱠᱟᱫ᱾ Oh no! Oh no! ᱛᱤᱸᱜᱩ ᱵᱚᱨᱟ ᱛᱟᱠᱱᱟᱢ ᱵᱟ᱾ ᱚᱠᱚᱭ ᱥᱟᱞᱟᱜ ᱩᱱ ᱜᱷᱟᱹᱲᱤᱡ ᱮᱢ ᱨᱚᱯᱚᱲ ᱠᱟᱱ ᱛᱟᱦᱮᱸᱱ? ᱚᱠᱚᱭ? ᱪᱮᱫ ᱤᱧ ᱞᱟᱹᱭᱟ? ᱜᱟᱛᱮ ᱜᱤᱫᱽᱨᱟᱹ᱾ ᱜᱟᱛᱮ ᱜᱤᱫᱽᱨᱟᱹ? ᱵᱟᱹᱧ ᱵᱩᱡᱷᱟᱹᱣ ᱢᱮ ᱞᱮᱠᱟ, ᱚᱱᱟ ᱠᱷᱩᱱᱴᱤ ᱦᱟᱹᱲᱩ ᱟᱛᱮ ᱩᱱᱟᱹᱜ ᱜᱷᱟᱹᱲᱤᱡ ᱮᱢ ᱨᱚᱯᱚᱲᱟ? ᱤᱧ ᱥᱟᱞᱟᱜ ᱢᱟ ᱛᱚ ᱚᱱᱠᱟ ᱜᱩᱲᱫᱟᱹᱣ ᱛᱮᱢᱟ ᱛᱤᱥ ᱦᱚᱸ ᱵᱟᱢ ᱨᱚᱯᱚᱲᱟ᱾ ᱥᱟᱹᱨᱤᱧ ᱞᱟᱹᱭᱮᱜᱼᱟ, ᱜᱟᱛᱮ ᱜᱤᱫᱽᱨᱟᱹ ᱜᱮ᱾ ᱜᱟᱛᱮ ᱜᱤᱫᱽᱨᱟᱹ, ᱩᱱᱟᱹᱜ ᱞᱟᱸᱫᱟ ᱟᱛᱮ ᱩᱱᱟᱹᱜ ᱠᱷᱮᱱᱮ ᱠᱷᱮ᱾ ᱟᱢ ᱢᱟ ᱚᱱᱮ ᱚᱱᱠᱟ ᱱᱟᱥᱮ ᱱᱟᱥᱮ ᱠᱟᱛᱷᱟ ᱨᱮᱜᱮᱢ ᱰᱟᱣᱩᱴᱤᱧ ᱠᱟᱱᱟ᱾ ᱰᱟᱣᱩᱴᱤᱧ ᱠᱟᱱᱟ, ᱚᱱᱠᱟ ᱜᱮᱢ ᱨᱚᱯᱚᱲᱟ, ᱚᱱᱠᱟᱢ ᱠᱟᱹᱢᱤᱭᱟ, ᱟᱫᱚ ᱪᱮᱫ ᱵᱟᱹᱧ ᱰᱟᱣᱩᱴ ᱢᱮᱭᱟ? ᱠᱟᱛᱷᱟ ᱟᱸᱡᱚᱢ ᱢᱮ, ᱟᱞᱚᱢ ᱨᱟᱹᱜᱤᱜ ᱛᱟᱞᱟᱝᱟ, ᱦᱮᱸ? ᱪᱚᱞᱚ ᱞᱟᱝ, ᱠᱟᱹᱴᱤᱡ ᱤᱧ ᱡᱚᱢ ᱦᱚᱪᱚ ᱢᱮ ᱛᱟᱞᱟᱝᱟ, ᱦᱟᱱᱛᱮ ᱞᱟᱝ ᱥᱮᱱᱚᱜᱼᱟ᱾ ᱪᱮᱫ ᱮᱢ ᱡᱚᱢ ᱦᱚᱪᱚᱭᱤᱧᱟ? ᱡᱟᱦᱟᱱᱟᱜ ᱪᱮᱫ ᱜᱮᱢ ᱞᱟᱹᱭᱟ, ᱚᱱᱟᱜᱤᱧ ᱠᱤᱨᱤᱧᱟᱢᱟ᱾ ᱯᱩᱨᱟᱹ᱾ ᱜᱩᱯᱪᱩᱯ ᱴᱷᱮᱡ ᱠᱷᱚᱡ ᱮᱛᱚᱦᱚᱵ ᱠᱟᱛᱮ ᱞᱚᱥᱤ, ᱠᱩᱨᱠᱩᱨᱤ, ᱪᱟᱴ, ᱡᱟᱦᱟᱱᱟᱜ ᱜᱮᱢ ᱞᱟᱹᱭᱟ, ᱚᱱᱟᱜᱤᱧ ᱦᱳᱭ, ᱦᱳᱭ, ᱪᱚᱞᱚ, ᱪᱚᱞᱚ, ᱪᱚᱞᱚ᱾ ᱪᱟᱞᱟᱜ ᱟᱞᱟᱝ, ᱦᱮᱸ? ᱪᱟᱞᱟᱜ᱾ ᱳ ᱱᱳ! ᱮᱭ, ᱮᱭ, ᱦᱟᱯᱮ, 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 ᱦᱟᱯᱮ᱾ ᱯᱷᱳᱱ ᱟᱠᱟᱫ᱾ ᱦᱮᱸ? ᱯᱷᱳᱱ ᱟᱠᱟᱫ᱾ ᱟᱨᱦᱚᱸᱭ ᱯᱷᱳᱱ ᱠᱮᱫ? ᱯᱩᱨᱟᱹ ᱠᱟᱱ, ᱱᱤ ᱨᱚᱯᱚᱲ ᱢᱮ, ᱱᱤ ᱨᱚᱯᱚᱲ ᱢᱮ᱾ ᱪᱮᱫ ᱨᱚᱯᱚᱲ, ᱪᱮᱫ ᱨᱚᱯᱚᱲ? ᱟᱹᱰᱤ ᱪᱮᱦᱨᱟᱧ ᱵᱩᱡᱷᱟᱹᱣ ᱠᱮᱜᱼᱟ ᱱᱤᱛᱚᱜ ᱫᱚ, ᱯᱩᱨᱟᱹ ᱥᱴᱟᱢᱤᱱᱟ ᱠᱚ ᱦᱮᱡ ᱟᱹᱫᱤᱧᱟ, ᱞᱩᱥᱤ ᱧᱩ ᱛᱮ ᱯᱩᱨᱟᱹᱧ ᱫᱟᱲᱮ ᱩᱛᱟᱹᱨ ᱮᱱᱟ᱾ ᱟᱢ ᱚᱠᱟ ᱞᱮᱠᱟᱢ ᱵᱩᱡᱷᱟᱹᱣ ᱠᱮᱫ ᱛᱮ? ᱤᱧ ᱚᱠᱟ ᱞᱮᱠᱟᱧ ᱵᱩᱡᱷᱟᱹᱣ ᱠᱮᱜᱼᱟ? ᱚᱱᱮ ᱪᱮᱫ ᱪᱚ ᱵᱟᱞᱮ ᱜᱤᱫᱽᱨᱟᱹ ᱤᱡ ᱞᱮᱠᱟᱱᱟᱜ ᱠᱚ ᱢᱮᱥᱟ ᱠᱮᱜᱼᱟ, ᱛᱟᱨ ᱫᱚᱢᱮ ᱥᱤᱵᱤᱞ ᱠᱤᱫᱤᱧᱟ᱾ ᱵᱟᱞᱮ ᱜᱤᱫᱽᱨᱟᱹ ᱤᱡ ᱞᱮᱠᱟᱱᱟᱜ? ᱦᱳᱭ᱾ ᱵᱟᱞᱮ ᱜᱤᱫᱽᱨᱟᱹ ᱤᱡ ᱫᱚ ᱚᱱᱟ ᱫᱚ ᱵᱟᱝᱟ, ᱚᱱᱟ ᱫᱚ ᱨᱟᱵᱲᱤ ᱠᱚ ᱢᱮᱛᱟᱜᱼᱟ ᱫᱤᱠᱩ ᱛᱮᱫᱚ, ᱨᱟᱵᱲᱤ᱾ ᱨᱟᱵᱲᱤ? ᱦᱳᱭ᱾ ᱨᱟᱵᱲᱤ, ᱨᱟᱵᱲᱤ᱾ ᱨᱟᱵᱲᱤ? ᱦᱳᱭ᱾ ᱟᱢ ᱫᱚ ᱵᱟᱢ ᱡᱚᱢ ᱠᱟᱜᱼᱟ? ᱵᱟᱝᱟ, ᱤᱧ ᱫᱚ ᱵᱟᱹᱧ ᱡᱚᱢ ᱟᱠᱟᱫᱼᱟ ᱚᱱᱟ ᱠᱚᱫᱚ᱾ ᱟᱢ ᱫᱚ ᱪᱮᱫ ᱛᱤᱥ ᱨᱮᱦᱚᱸ ᱚᱱᱟ ᱞᱩᱥᱤ ᱫᱚ ᱵᱟᱢ ᱧᱩ ᱠᱟᱜᱼᱟ, ᱞᱩᱥᱤ? ᱞᱩᱥᱤ ᱫᱚ ᱵᱟᱝᱟ, ᱤᱧ ᱫᱚ ᱚᱱᱟ ᱵᱚᱰᱚᱡ ᱦᱟᱺᱰᱤ, ᱚᱱᱟ ᱞᱩᱥᱤ ᱠᱚ ᱞᱟᱹᱭ ᱫᱚ, ᱤᱧ ᱫᱚ ᱚᱱᱟᱧ ᱧᱩ ᱟᱠᱟᱫᱼᱟ᱾ ᱥᱤᱫᱷᱟᱹ ᱥᱤᱫᱷᱟᱹ ᱵᱚᱰᱚᱡ ᱦᱟᱺᱰᱤ ᱞᱩᱥᱤ? ᱦᱳᱭ᱾ ᱟᱢ ᱫᱚ ᱛᱚᱵᱮᱢ ᱜᱟᱱ ᱠᱟᱜᱼᱟ ᱯᱩᱨᱟᱹ᱾ ᱞᱩᱥᱤ ᱫᱚᱠᱟᱱ ᱠᱚᱨᱮ ᱫᱚ ᱵᱟᱢ ᱧᱩ ᱠᱟᱜᱼᱟ ᱛᱚᱵᱮ? ᱵᱟᱝ ᱜᱮ᱾ ᱚᱱᱟ ᱛᱮᱜᱮ ᱟᱢ ᱫᱚ ᱚᱱᱠᱟᱜ ᱠᱟᱱᱟᱢ᱾ ᱟᱢ ᱢᱟ ᱚᱸᱰᱮ ᱫᱚᱠᱟᱱ ᱨᱮ ᱪᱟᱢᱩᱪ ᱠᱚ ᱮᱢᱟᱜ ᱢᱮ ᱛᱟᱦᱮᱸᱜᱼᱟ, ᱦᱮᱸ? ᱪᱟᱢᱩᱪ ᱛᱮ ᱵᱟᱝ ᱡᱚᱢ ᱠᱟᱛᱮ ᱟᱢ ᱫᱚ ᱛᱤ ᱥᱟᱢᱵᱟᱣ ᱠᱟᱛᱮ ᱚᱱᱟ ᱜᱚᱦᱚᱲ ᱩᱰᱩᱠ ᱠᱟᱛᱮ ᱱᱚᱝᱠᱟ ᱡᱟᱞ ᱟᱛᱮᱫ ᱫᱚ ᱪᱮᱫᱟᱜ ᱮᱢ ᱪᱟᱴᱚᱜ ᱵᱟᱲᱟᱭᱮᱫᱼᱟ ᱢᱟᱥᱮ? ᱱᱤᱛ ᱦᱚᱸ ᱚᱱᱟ ᱦᱮᱲᱮᱢ ᱦᱮᱱᱟᱜ ᱜᱮᱭᱟ᱾ ᱦᱳᱭ ᱯᱟᱨᱟ᱾ ᱟᱪᱪᱷᱟ, ᱦᱮᱸ᱾ ᱩᱛᱛᱚᱨ ᱫᱚᱠᱠᱷᱤᱱ ᱯᱩᱨᱩᱵ ᱯᱚᱪᱷᱤᱢ ᱠᱷᱚᱱ ᱜᱟᱹᱰᱤ ᱢᱟ ᱦᱤᱡᱩᱜ ᱠᱟᱱᱟ᱾ ᱦᱮᱸ᱾ ᱟᱫᱚ ᱤᱧ ᱢᱟ ᱜᱟᱹᱰᱤ ᱨᱮᱫᱚ ᱢᱤᱫ ᱫᱷᱟᱣ ᱜᱟᱱ ᱦᱚᱸ ᱵᱟᱢ ᱫᱮᱡ ᱵᱤᱰᱟᱹᱣᱤᱧ ᱠᱟᱱᱟ᱾ ᱚ, ᱢᱚᱴᱚᱨ ᱥᱟᱭᱠᱮᱞ ᱥᱟᱰᱮ ᱟᱸᱡᱚᱢ ᱛᱮᱢ ᱞᱟᱹᱭᱮᱜᱼᱟ ᱵᱟ? ᱦᱳᱭ, ᱟᱫᱚ ᱟᱢᱟᱜ ᱫᱚ ᱚᱱᱟ ᱤᱭᱟᱹ ᱢᱚᱴᱚᱨ ᱥᱟᱭᱠᱮᱞ ᱠᱚᱫᱚ ᱵᱟᱹᱪᱩᱜ ᱛᱟᱢ ᱛᱮ? ᱜᱟᱹᱰᱤ ᱠᱚ ᱦᱤᱡᱩᱜ ᱠᱟᱱ ᱛᱮ ᱵᱟ? ᱦᱳᱭ᱾ ᱚ ᱦᱚᱸ᱾ ᱚ, ᱢᱚᱴᱚᱨ ᱥᱟᱭᱠᱮᱞ ᱠᱟᱛᱷᱟ ᱪᱮᱫ ᱤᱧ ᱞᱟᱹᱭᱟ, ᱚᱱᱠᱟ ᱢᱟ ᱵᱟᱹᱱᱩᱜᱼᱟ᱾ ᱢᱮᱱᱠᱷᱟᱱ ᱡᱩᱫᱤᱢ ᱞᱟᱹᱭᱟ, ᱦᱮᱸ, ᱜᱟᱹᱰᱤ ᱠᱚᱫᱚ ᱵᱷᱟᱲᱟ ᱠᱚᱛᱮ ᱫᱚᱧ ᱟᱹᱜᱩ ᱫᱟᱲᱮᱭᱟᱜ ᱜᱮᱭᱟ᱾ ᱚᱱᱮ ᱚᱱᱟ ᱜᱟᱹᱰᱤ ᱠᱚᱨᱮ ᱯᱟᱞᱮ ᱫᱮᱡ ᱥᱟᱱᱟ᱾ ᱦᱮᱸ? ᱚᱱᱠᱟᱱᱟᱜ ᱠᱚᱫᱚ ᱵᱟᱝᱟ᱾ ᱟᱫᱚ? ᱤᱧ ᱫᱚ ᱢᱚᱴᱚᱨ ᱜᱟᱹᱰᱤ᱾ ᱢᱚᱴᱚᱨ ᱥᱟᱭᱠᱮᱞ? ᱦᱮᱸ, ᱢᱚᱴᱚᱨ ᱥᱟᱭᱠᱮᱞ᱾ ᱢᱚᱴᱚᱨ ᱥᱟᱭᱠᱮᱞ ᱨᱮ ᱵᱟ? ᱦᱳᱭ᱾ ᱴᱷᱤᱠ ᱜᱮᱭᱟ ᱦᱟᱸᱜ, ᱤᱧ ᱫᱮᱡ ᱢᱮᱭᱟ ᱢᱤᱫ ᱫᱤᱱ ᱦᱤᱞᱳᱜ ᱵᱷᱟᱲᱟ ᱠᱚᱛᱮᱧ ᱟᱹᱜᱩᱭᱟ, ᱵᱩᱡᱷᱟᱹᱣ᱾ ᱫᱚ ᱨᱮᱸᱜᱮᱡ ᱦᱚᱲ ᱥᱮ, ᱟᱞᱚᱢ ᱡᱟᱞᱟ ᱥᱮ, ᱫᱤᱱ ᱥᱟᱨᱟ ᱫᱚ ᱞᱟᱡᱟᱣ ᱜᱮᱢ ᱵᱩᱡᱷᱟᱹᱣ ᱦᱚᱪᱚᱧ ᱠᱟᱱᱟ᱾ ᱪᱮᱫ ᱮᱢ ᱢᱮᱞᱚᱫ ᱵᱟᱲᱟᱭᱮᱫᱼᱟ? ᱚᱱᱛᱮ ᱠᱚᱭᱚᱜ ᱢᱮᱥᱮ᱾ ᱟᱹᱰᱤ ᱥᱚᱠᱛᱚ ᱠᱚᱭᱚᱜ ᱠᱟᱜ ᱢᱮ, ᱚᱠᱚᱭ ᱠᱚᱭᱚᱜ ᱠᱟᱜ ᱢᱮᱭᱟ? ᱢᱮᱫ ᱠᱚ ᱵᱟᱭ ᱰᱷᱟᱹᱯ ᱠᱟᱱ ᱛᱟᱭ ᱫᱚ᱾ ᱚᱠᱚᱭ ᱠᱚᱭᱚᱜ ᱠᱟᱫᱤᱧᱟᱭ ᱵᱟ? ᱦᱳᱭ᱾ ᱟᱫᱚ ᱩᱱᱤ ᱜᱮ ᱵᱟᱲᱟᱭᱟᱭ ᱚᱠᱚᱭ ᱠᱟᱱᱟᱭ, ᱤᱧ ᱢᱟ ᱥᱟᱺᱜᱤᱧ ᱠᱷᱚᱡ ᱵᱟᱹᱧ ᱧᱮᱞ ᱴᱷᱤᱠᱟᱹᱭ ᱠᱟᱱᱟ᱾ No, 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 no. ᱮᱱᱟ ᱱᱩᱭ ᱢᱟᱭ ᱰᱷᱩᱵᱞᱩ ᱠᱟᱱᱟ᱾ ᱰᱷᱩᱵᱞᱩ ᱫᱚ ᱱᱚᱰᱮ ᱫᱚ ᱪᱮᱫ ᱮ ᱪᱤᱠᱟᱹᱭᱟ ᱩᱱᱤ ᱠᱩᱲᱤ ᱥᱟᱞᱟᱜ ᱫᱚ? ᱦᱟᱯᱮᱧ ᱠᱟᱛᱷᱟ ᱧᱚᱜ ᱛᱟᱨᱟ ᱞᱮᱱ ᱜᱮ᱾ ᱪᱮᱫ ᱰᱷᱩᱵᱞᱩ? ᱟᱫᱚ ᱱᱚᱰᱮ ᱫᱩᱲᱩᱵ ᱜᱚᱫ ᱟᱠᱟᱱᱟ᱾ ᱟᱨ ᱫᱮᱠᱷᱟ ᱜᱮ ᱵᱟᱹᱱᱩᱜ ᱛᱟᱢᱟ, ᱤᱧ ᱜᱚᱴᱟᱧ ᱯᱟᱸᱡᱟ ᱵᱟᱲᱟᱭᱮᱫ ᱢᱮᱭᱟ, ᱵᱟᱲᱟᱭ ᱠᱮᱜᱼᱟ᱾ ᱦᱤᱞᱤ, ᱟᱢ ᱜᱮ ᱵᱟ? ᱦᱳᱭ, ᱤᱧ ᱜᱮ᱾ ᱱᱮᱛᱟᱨ ᱢᱟ ᱩᱱᱫᱤᱱ ᱞᱮᱠᱟᱱ I love you ᱦᱚᱸ ᱵᱟᱢ ᱞᱟᱹᱭᱟᱹᱧ ᱠᱟᱱ ᱫᱚ᱾ ᱮ ᱦᱤᱞᱤ, ᱦᱮᱸ᱾ ᱩᱱᱫᱤᱱ ᱫᱚ I love ᱭᱩᱧ ᱢᱮᱛᱟᱢ ᱛᱟᱦᱮᱸᱜᱼᱟ, ᱠᱟᱹᱴᱤᱡ ᱥᱚᱢᱚᱭ ᱵᱷᱮᱜᱟᱨ, ᱢᱟᱱᱮ ᱚᱠᱛᱚ ᱵᱷᱮᱜᱟᱨ ᱧᱚᱜ ᱛᱟᱦᱮᱸ ᱠᱟᱱᱟ᱾ ᱟᱪᱪᱷᱟ᱾ ᱱᱮᱛᱟᱨᱟᱜ ᱚᱠᱛᱚ ᱠᱟᱹᱴᱤᱡ ᱵᱚᱫᱚᱞ ᱧᱚᱜ ᱟᱠᱟᱱᱟ᱾ ᱚᱠᱟ ᱞᱮᱠᱟ ᱵᱚᱫᱚᱞᱚᱜ ᱠᱟᱱᱟ ᱟᱢ ᱰᱷᱩᱵᱞᱟᱹ ᱦᱚᱸ ᱠᱷᱟᱹᱞᱤ ᱢᱟᱥᱮ? ᱮ ᱦᱤᱞᱤ, ᱦᱟᱯᱮ ᱥᱮ ᱛᱤ ᱟᱞᱟᱝ ᱥᱮ᱾ ᱮ ᱰᱷᱩᱵᱞᱟᱹ᱾ ᱦᱮᱸ? ᱩᱱᱤ ᱫᱚ ᱪᱮᱫ ᱦᱟᱯᱮ ᱥᱮ ᱠᱷᱟᱹᱞᱤ ᱚᱱᱮ ᱚᱱᱛᱮ ᱧᱚᱜ ᱞᱟᱝ ᱪᱟᱞᱟᱜᱼᱟ, ᱚᱱᱮ ᱚᱱᱛᱮ ᱞᱟᱝ ᱨᱚᱯᱚᱲ ᱦᱮᱱᱟᱜᱼᱟ ᱥᱮ ᱪᱮᱫ? ᱦᱮᱸ? ᱫᱮᱞᱟ ᱥᱮ, ᱫᱮᱞᱟ, ᱫᱮᱞᱟ᱾ ᱦᱮᱸ? ᱫᱮᱞᱟ ᱠᱟᱹᱴᱤᱡ ᱪᱩᱞᱩᱝ᱾ ᱨᱚᱯᱚᱲ ᱢᱮᱱᱟᱜᱼᱟ? ᱦᱳᱭ, ᱟᱹᱰᱤ ᱚᱨᱡᱚ ᱨᱚᱯᱚᱲ ᱢᱮᱱᱟᱜᱼᱟ᱾ ᱫᱮᱞᱟ ᱥᱮ, ᱫᱮᱞᱟ, ᱫᱮᱞᱟ᱾ ᱱᱟᱥᱮᱱᱟᱜ, ᱦᱮᱸ? ᱪᱟᱞᱟᱜ ᱢᱮ ᱫᱩ᱾ ᱱᱟᱥᱮᱱᱟᱜ ᱤᱧ ᱨᱚᱯᱚᱲ ᱧᱚᱜ ᱞᱮᱱᱟ᱾ ᱪᱟᱞᱟᱜ ᱢᱮ ᱫᱩ᱾ ᱮ ᱦᱤᱞᱤ, ᱪᱮᱫ ᱟᱫᱚ ᱚᱱᱠᱟ ᱫᱚ ᱟᱨᱡᱮᱱᱴ ᱮᱢ ᱦᱚᱦᱚ ᱟᱹᱜᱩ ᱠᱤᱫᱤᱧᱟ ᱱᱚᱛᱮ ᱢᱟᱥᱮ? ᱪᱮᱫ ᱵᱟᱝ? ᱦᱳᱭ᱾ ᱤᱧ ᱫᱚ ᱤᱧ ᱡᱟᱶᱟᱭ ᱛᱟᱞᱤᱧ ᱠᱷᱟᱹᱯᱟᱹᱨᱤ ᱠᱟᱱ ᱛᱮ ᱤᱧ ᱫᱚᱧ ᱧᱤᱨ ᱟᱠᱟᱱᱟ᱾ ᱚᱦᱚ, ᱟᱢ ᱡᱟᱶᱟᱭ ᱥᱟᱞᱟᱜ ᱠᱷᱟᱹᱯᱟᱹᱨᱤ ᱠᱟᱛᱮᱢ ᱧᱤᱨ ᱦᱮᱡ ᱟᱠᱟᱱᱟ? ᱦᱳᱭ᱾ ᱟᱫᱚ ᱱᱚᱰᱮ ᱧᱮᱞ ᱧᱟᱢ ᱠᱮᱫ ᱢᱮᱭᱟ ᱥᱮ, ᱟᱫᱚ ᱤᱧ ᱦᱟᱯᱮ ᱢᱚᱱᱮ ᱨᱟᱲᱮᱡ ᱞᱮᱠᱟ ᱦᱚᱧ ᱨᱚᱯᱚᱲ ᱛᱟᱨᱟ ᱞᱮᱱ ᱜᱮ᱾ ᱚᱦᱚ᱾ ᱟᱫᱚ ᱟᱸᱡᱚᱢ ᱢᱮ, ᱦᱮᱸ᱾ ᱢᱤᱫ ᱪᱟᱸᱫᱚ ᱦᱟᱸᱜ ᱤᱧ ᱛᱟᱦᱮᱱᱟ ᱚᱲᱟᱜ ᱨᱮ᱾ ᱢᱤᱫ ᱪᱟᱸᱫᱚᱢ ᱛᱟᱦᱮᱱᱟ? ᱦᱳᱭ᱾ ᱟᱫᱚ ᱥᱮᱫᱟᱭᱟᱜ ᱠᱚ ᱵᱟᱢ ᱩᱭᱦᱟᱹᱨᱮᱜᱼᱟ? ᱟᱹᱰᱤ ᱥᱤᱵᱤᱞ ᱥᱤᱵᱤᱞᱮᱢ ᱨᱚᱲᱟ ᱚᱱᱟᱧ ᱛᱟᱦᱮᱸᱫ ᱫᱚ᱾ ᱦᱳᱭ, ᱩᱭᱦᱟᱹᱨᱮᱫ ᱜᱮᱭᱟ᱾ ᱟᱫᱚ ᱟᱸᱡᱚᱢ ᱢᱮ, ᱦᱮᱸ᱾ ᱢᱤᱢᱤᱫ ᱫᱤᱱ ᱦᱳᱭ, ᱥᱚᱢᱚᱭ ᱠᱚᱢ ᱧᱟᱢᱟ ᱡᱩᱫᱤ ᱤᱧ ᱥᱟᱞᱟᱜ ᱨᱚᱯᱚᱲ ᱦᱤᱡᱩᱜ ᱢᱮ, ᱢᱚᱱᱮ ᱨᱟᱲᱮᱡ ᱛᱤᱧ ᱢᱮ᱾ ᱚ, ᱢᱚᱱᱮ ᱨᱟᱲᱮᱡ ᱞᱮᱠᱟ? ᱦᱳᱭ᱾ ᱨᱚᱯᱚᱲ ᱦᱤᱡᱩᱜ ᱟᱹᱧ᱾ ᱦᱳᱭ᱾ ᱛᱟᱞᱟᱨᱮ, ᱛᱟᱞᱟᱨᱮ ᱵᱟ? ᱦᱳᱭ᱾ ᱦᱳᱭ, ᱴᱷᱤᱠ ᱜᱮᱭᱟ᱾ ᱩᱱᱤ ᱡᱮ ᱫᱩᱲᱩᱵ ᱟᱠᱟᱱᱟ, ᱩᱱᱤ ᱫᱩᱞᱟᱹᱲ ᱜᱟᱛᱮ ᱛᱤᱧ ᱵᱩᱡᱷᱟᱹᱣ᱾ ᱚ ᱦᱚᱸ᱾ ᱱᱟᱣᱟ ᱱᱟᱣᱟᱧ ᱯᱚᱴᱟᱣ ᱠᱟᱣᱱᱟ᱾ ᱟᱹᱰᱤ ᱯᱚᱠ ᱯᱚᱠᱚ ᱟᱠᱟᱱ ᱫᱚ ᱩᱱᱤ᱾ ᱯᱚᱠ ᱯᱚᱠᱚ ᱟᱠᱟᱱᱟᱭ, ᱨᱟᱹᱜᱤ ᱧᱚᱜ ᱜᱮᱭᱟᱭ᱾ ᱚ᱾ ᱟᱢ ᱫᱚ ᱵᱟᱢ ᱨᱟᱹᱜᱤᱭᱟ᱾ ᱦᱳᱭ, ᱤᱧ ᱟᱹᱰᱤ ᱵᱮᱥᱟ᱾ ᱦᱳᱭ, ᱩᱱᱤ ᱫᱚ ᱟᱹᱰᱤ ᱨᱟᱹᱜᱤᱭᱟ᱾ ᱦᱮᱸ, ᱦᱮᱸ᱾ ᱦᱳᱭ, ᱵᱟᱹᱲᱛᱤ ᱵᱟᱞᱟᱝ ᱨᱚᱯᱚᱲᱟ, ᱦᱳᱭ᱾ ᱦᱮᱸ᱾ ᱟᱫᱚ ᱵᱟᱠᱷᱟᱡ ᱟᱨᱦᱚᱸ ᱨᱟᱹᱜᱤ ᱛᱮ ᱩᱴᱷᱟᱹᱣ ᱮᱢᱟᱱᱚᱜᱼᱟ᱾ ᱦᱳᱭ᱾ ᱟᱞᱟᱝ ᱢᱟ ᱱᱚᱜᱼᱚ ᱱᱚᱝᱠᱟ ᱜᱮ ᱵᱟᱲᱟᱭ ᱠᱮᱜᱼᱟ᱾ ᱦᱳᱭ᱾ ᱦᱳᱭ᱾ ᱴᱷᱤᱠ ᱜᱮᱭᱟ ᱛᱚᱵᱮ, ᱦᱮᱸ? ᱦᱮᱸ᱾ ᱦᱳᱭ᱾ ᱦᱮᱸ, ᱢᱟ ᱤᱧ ᱦᱚᱧ ᱪᱟᱞᱟᱜ ᱠᱟᱱᱟ, ᱦᱮᱸ? ᱪᱮᱞᱮ, ᱞᱚᱥᱤ ᱟᱨ ᱢᱤᱫᱴᱟᱝ ᱮᱢ ᱧᱩᱭᱟ? ᱦᱮᱸ? ᱢᱟ, ᱦᱮᱸ, ᱚᱱᱮ ᱚᱱᱠᱟᱧ ᱞᱟᱹᱭᱟᱫ ᱢᱮ, ᱦᱤᱨᱤ ᱠᱚ ᱟᱞᱚᱢ ᱦᱤᱲᱤᱧ ᱵᱟᱲᱟᱭᱟ᱾ ᱛᱟᱞᱟᱨᱮ, ᱛᱟᱞᱟᱨᱮ ᱥᱚᱢᱚᱭ ᱠᱚᱢ ᱧᱟᱢ ᱠᱷᱟᱱ ᱪᱟᱞᱟᱜ ᱢᱮ, ᱦᱳᱭ᱾ ᱦᱳᱭ, ᱟᱞᱚᱢ ᱪᱟᱞᱟᱜ᱾ ᱦᱤᱲᱤᱧᱟ, ᱦᱳᱭ᱾ ᱵᱟᱹᱧ ᱦᱤᱲᱤᱧᱟ, ᱦᱤᱡᱩᱜ ᱪᱚ, ᱢᱮ, ᱫᱩ, ᱦᱮᱸ᱾ ᱫᱩ ᱥᱮᱱᱚᱜ ᱢᱮ, ᱦᱳᱭ᱾ ᱦᱮᱸ᱾ ᱫᱩ ᱥᱮᱱᱚᱜ ᱢᱮ, ᱫᱩ, ᱫᱩ᱾ ᱪᱮᱫ ᱚᱱᱠᱟ ᱫᱚ ᱠᱚᱠᱚᱨ ᱞᱮᱠᱟ ᱫᱚᱢ ᱠᱚᱭᱚᱜ ᱠᱟᱹᱫᱤᱧᱟ ᱢᱟᱥᱮ? ᱠᱚᱠᱚᱨ ᱞᱮᱠᱟᱧ ᱠᱚᱭᱚᱜ ᱠᱟᱜ ᱢᱮ, ᱩᱱᱤ ᱥᱟᱞᱟᱜ ᱫᱚ ᱪᱮᱫ ᱥᱟᱹᱜᱟᱹᱭ ᱛᱟᱢ? ᱦᱮᱡ ᱠᱟᱛᱮ I love you, ᱪᱮᱫ ᱚᱱᱛᱮ ᱚᱨ ᱤᱫᱤᱭᱮᱫ ᱢᱮᱭᱟ, ᱪᱮᱫ ᱚᱱᱠᱟ ᱠᱟᱛᱷᱟ ᱛᱟᱢ ᱫᱚ? ᱱᱩᱭ ᱫᱚ ᱯᱟᱹᱦᱤᱞ ᱢᱟᱲᱟᱝ ᱦᱤᱞᱤ ᱦᱚᱲ ᱵᱩᱡᱷᱟᱹᱣ᱾ ᱟᱫᱚ ᱠᱷᱟᱹᱯᱟᱹᱨᱤ ᱟᱠᱟᱱᱟᱭ ᱚᱲᱟᱜ ᱨᱮ, ᱛᱟᱨᱯᱚᱨᱮ ᱧᱤᱨ ᱦᱮᱡ ᱟᱠᱟᱱᱟᱭ᱾ ᱟᱫᱚ ᱟᱡᱟᱜ ᱫᱩᱠ ᱮ ᱞᱟᱹᱭᱟᱹᱧ ᱠᱟᱱᱟᱭ᱾ ᱟᱡᱟᱜ ᱫᱩᱠ ᱞᱟᱹᱭ ᱠᱟᱛᱮ ᱥᱩᱠ ᱧᱟᱢ ᱥᱟᱱᱟᱭᱮ ᱠᱟᱱᱟ ᱵᱟᱝ? ᱟᱫᱚ ᱤᱧ ᱫᱚ ᱪᱮᱫ ᱤᱧ ᱪᱤᱠᱟᱹ ᱫᱟᱲᱮᱭᱟᱜᱼᱟ? ᱟᱫᱚ ᱟᱡᱟᱜ ᱫᱩᱠ ᱮ ᱞᱟᱹᱭᱟᱫᱤᱧ, ᱤᱧ ᱟᱸᱡᱚᱢ ᱧᱚᱜ ᱠᱮᱜᱼᱟ, ᱵᱩᱡᱷᱟᱹᱣ᱾ ᱟᱢ ᱫᱚ ᱵᱟᱢ ᱜᱟᱱᱟ, ᱵᱩᱡᱷᱟᱹᱣ ᱠᱮᱜᱼᱟᱢ ᱥᱮ? ᱦᱮᱸ? ᱜᱚᱴᱟ ᱫᱩᱱᱤᱭᱟᱹ ᱟᱢ ᱨᱮᱱ ᱫᱚ ᱜᱟᱨᱞᱯᱷᱨᱮᱱᱰ ᱠᱚ, ᱫᱩᱞᱟᱹᱲ ᱜᱟᱛᱮ ᱠᱚ, ᱵᱟᱹᱦᱩ ᱠᱚ, ᱪᱤᱞᱤ ᱠᱚ ᱯᱟᱞᱮ ᱢᱮᱱᱟᱜ ᱠᱚ ᱛᱟᱢᱟ, ᱚᱱᱟ ᱫᱚ ᱟᱢ ᱜᱮᱢ ᱵᱟᱲᱟᱭᱟ᱾ ᱛᱮᱦᱮᱧ ᱠᱷᱚᱱᱟᱜ ᱟᱢ ᱥᱟᱞᱟᱜ ᱫᱚ ᱨᱚᱯᱚᱲ ᱦᱚᱸ ᱵᱟᱹᱧ ᱨᱚᱯᱚᱲᱟ, ᱟᱢ ᱥᱟᱞᱟᱜ ᱫᱚ ᱯᱩᱨᱟᱹ ᱵᱨᱮᱠ᱾ ᱟᱢ ᱫᱚ ᱛᱟᱦᱮᱸ ᱠᱚᱜ ᱢᱮ᱾ ᱪᱤᱠᱟᱢ ᱚᱨᱤᱧ ᱠᱟᱱᱟ, ᱪᱤᱠᱟᱢ ᱚᱨᱤᱧ ᱠᱟᱱᱟ? ᱟᱸᱡᱚᱢ ᱛᱚᱨᱟᱭ ᱛᱤᱧ ᱢᱮ, ᱟᱞᱚᱢ ᱵᱟᱹᱜᱤᱭᱟᱹᱧᱟ, ᱟᱞᱚᱢ ᱵᱟᱹᱜᱤᱭᱟᱹᱧᱟ, ᱤᱧᱟᱹᱜ ᱠᱟᱛᱷᱟ ᱟᱸᱡᱚᱢ ᱢᱮ, ᱟᱹᱰᱤ ᱡᱳᱨᱤᱧ ᱠᱩᱥᱤᱭᱟᱢ ᱠᱟᱱᱟ, ᱟᱹᱰᱤ ᱡᱳᱨᱤᱧ ᱠᱩᱥᱤᱭᱟᱢ ᱠᱟᱱᱟ᱾ ᱠᱟᱛᱷᱟ ᱟᱸᱡᱚᱢ, ᱠᱟᱛᱷᱟ ᱟᱸᱡᱚᱢ, ᱠᱟᱛᱷᱟ ᱟᱸᱡᱚᱢ ᱢᱮ, ᱵᱟᱭ ᱟᱸᱡᱚᱢ ᱞᱮᱫ᱾ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱤᱧᱟᱹᱜ ᱫᱚᱥ ᱚᱠᱟᱨᱮ ᱛᱟᱦᱮᱸᱭᱮᱱᱟ? ᱞᱚᱥᱤᱧ ᱡᱚᱢ ᱦᱚᱪᱚ ᱠᱮᱫᱮᱭᱟ, ᱯᱩᱭᱥᱟᱹ ᱦᱚᱸ ᱯᱩᱭᱥᱟᱹ ᱪᱟᱞᱟᱣᱮᱱᱟ, ᱤᱧᱟᱹᱜ ᱫᱚ ᱯᱩᱨᱟᱹ ᱞᱚᱥ ᱪᱮᱛᱟᱱ ᱞᱚᱥ᱾ ᱱᱚᱣᱟ ᱠᱷᱟᱹᱛᱤᱨ ᱢᱤᱫᱴᱟᱝ ᱠᱟᱛᱷᱟ ᱫᱚ ᱱᱤᱦᱟᱹᱛᱤᱧ ᱞᱟᱹᱭ ᱜᱮᱭᱟ, ᱰᱟᱺᱜᱩᱣᱟᱹ ᱠᱩᱲᱤᱭᱟᱜ ᱰᱟᱣᱩᱴ ᱯᱩᱨᱟᱹ ᱢᱩ ᱪᱮᱛᱟᱱ ᱨᱮ᱾